ᱦᱮᱞᱳ, ᱡᱚᱛᱚ ᱠᱚ ᱡᱚᱦᱟᱨ᱾ ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱛᱮᱦᱮᱧ ᱫᱚ ᱦᱮᱡ ᱦᱩᱭ ᱠᱟᱱᱟ ᱱᱚᱜᱼᱚ ᱱᱚᱸᱰᱮ, ᱟᱸᱡᱚᱢ ᱠᱟᱜ ᱜᱮᱭᱟ ᱯᱮ ᱥᱮ ᱟᱭᱢᱟ ᱦᱚᱲ ᱫᱚ, ᱫᱟ ᱱᱮᱴᱤᱵᱷ ᱴᱨᱤᱴ ᱢᱤᱫᱴᱮᱡ ᱨᱮᱥᱴᱩᱨᱮᱱᱴ ᱦᱮᱱᱟᱜ ᱱᱚᱸᱰᱮ, ᱚᱸᱰᱮ ᱜᱮ ᱦᱮᱡ ᱦᱩᱭ ᱠᱟᱱᱟ ᱛᱮᱦᱮᱧ᱾ ᱱᱚᱣᱟ ᱨᱮᱭᱟᱜ ᱫᱚ, ᱱᱚᱣᱟ ᱳᱯᱮᱱᱤᱝ ᱠᱟᱛᱮ 1 ᱥᱟᱞ ᱯᱩᱨᱟᱹᱣ ᱮᱱᱟ, ᱛᱚ ᱚᱱᱟ ᱞᱟᱹᱜᱤᱫ ᱜᱮ ᱛᱷᱚᱲᱟ ᱯᱨᱮᱭᱟᱨ ᱦᱩᱭᱩᱜ ᱠᱟᱱ ᱛᱟᱦᱮᱱᱟ, ᱛᱚ ᱚᱱᱟ ᱞᱟᱹᱜᱤᱫ ᱛᱮᱜᱮ ᱱᱚᱸᱰᱮ ᱦᱮᱡ ᱦᱩᱭ ᱠᱟᱱᱟ᱾ ᱛᱚ ᱪᱚᱞᱚ ᱵᱚᱱ ᱧᱮᱞ ᱞᱮᱜᱮ ᱱᱚᱣᱟ ᱨᱮᱥᱴᱩᱨᱮᱱᱴ ᱨᱮᱭᱟᱜ ᱧᱩᱛᱩᱢ ᱧᱮᱞ ᱯᱮ ᱢᱚᱡᱽ ᱛᱮ, ᱫᱟ ᱱᱮᱴᱤᱵᱷ ᱴᱨᱤᱴ᱾ ᱟᱨ ᱱᱚᱣᱟ ᱨᱮᱱ ᱚᱱᱟᱨ ᱫᱚ ᱠᱟᱱᱟᱭ ᱱᱩᱭ ᱡᱤᱡᱟᱡᱤ ᱟᱨ ᱫᱤᱫᱤ ᱛᱟᱹᱠᱤᱱ ᱜᱮ᱾ ᱛᱚ ᱛᱤᱦᱤᱧ ᱫᱚ ᱵᱩᱡᱷᱟᱹᱣ ᱢᱮ ᱫᱚᱠᱟᱱ, ᱱᱚᱣᱟ ᱨᱮᱥᱴᱩᱨᱮᱱᱴ ᱨᱮᱭᱟᱜ ᱵᱟᱨᱛᱷᱰᱮ ᱠᱟᱱᱟ᱾ ᱛᱚ ᱚᱱᱟ ᱞᱟᱹᱜᱤᱫ ᱜᱮ ᱦᱮᱡ ᱦᱩᱭ ᱠᱟᱱᱟ᱾ ᱮ ᱛᱮᱧᱟᱝ, ᱛᱮᱧᱟᱝ, ᱱᱩᱭ ᱠᱟᱱᱟᱭ ᱚᱱᱟᱨ ᱱᱚᱸᱰᱮᱱᱤᱡ᱾ ᱪᱮᱫ ᱢᱮᱱᱫᱟ? ᱦᱮᱸ᱾ ᱫᱟᱲᱮᱭᱟᱜ ᱜᱤᱭᱟᱹᱧ ᱦᱳᱭ᱾ ᱟᱨ ᱱᱚᱣᱟ ᱱᱚᱸᱰᱮᱱᱤᱡ ᱚᱱᱟᱨ ᱫᱚ ᱱᱩᱭ ᱠᱟᱱᱟᱭ᱾ ᱦᱮᱞᱳ᱾ ᱦᱮᱞᱳ᱾ ᱦᱮᱸ᱾ ᱟᱨ ᱱᱚᱣᱟ ᱱᱚᱛᱮ ᱨᱮᱫᱚ? ᱱᱩᱭ ᱫᱚ, ᱤᱧ ᱫᱚ ᱜᱮᱥᱴ ᱠᱟᱹᱱᱟᱹᱧ᱾ ᱦᱮᱸ, ᱜᱮᱥᱴ ᱠᱟᱹᱱᱟᱹᱧ᱾ ᱟᱫᱚ ᱵᱷᱟᱵᱤ ᱠᱟᱱᱟᱭ᱾ ᱵᱷᱟᱵᱤ᱾ अरे हम भूल जाते हैं। ᱱᱩᱠᱩ ᱠᱚ ᱦᱮᱡ ᱟᱠᱟᱱᱟ ᱱᱚᱸᱰᱮ, ᱟᱞᱮ ᱫᱚᱞᱮ ᱛᱟᱭᱱᱚᱢ ᱧᱚᱜ ᱮᱱᱟ ᱥᱮ? ᱡᱚᱛᱚ ᱜᱮ ᱵᱷᱟᱵᱤ ᱜᱮ᱾ ᱡᱚᱛᱚ ᱜᱮ? ᱟᱪᱪᱷᱟ, ᱦᱮᱸ᱾ ᱯᱨᱮᱭᱟᱨ ᱫᱚ ᱦᱩᱭ ᱪᱩᱠᱟᱹᱣ ᱮᱱᱟ, ᱦᱟᱝ? ᱯᱨᱮᱭᱟᱨ ᱫᱚ ᱦᱩᱭᱱᱟ᱾ ᱟᱪᱪᱷᱟ, ᱟᱞᱮ ᱫᱚᱞᱮ ᱛᱟᱭᱱᱚᱢ ᱠᱟᱱᱟ᱾ ᱟᱨ ᱱᱚᱜᱼᱚᱭ ᱱᱚᱛᱮ ᱨᱮᱫᱚ ᱡᱚᱢ ᱫᱟᱠᱚ ᱱᱩᱠᱩ᱾ ᱪᱮᱫ, ᱪᱟᱵᱟᱭ ᱜᱮᱭᱟ ᱵᱮᱱ? ᱟᱪᱪᱷᱟ, ᱟᱹᱫᱷᱤ ᱠᱟᱜ ᱵᱮᱱ᱾ ᱩᱱᱠᱩ ᱫᱚ ᱛᱷᱚᱲᱟ ᱛᱷᱚᱲᱟ ᱜᱮ᱾ ᱛᱚ ᱱᱚᱜᱼᱚᱭ ᱱᱚᱣᱟ ᱡᱚᱢ ᱦᱩᱭᱩᱜ ᱠᱟᱱᱟ, ᱵᱤᱨᱭᱟᱱᱤ, ᱨᱟᱭᱛᱟ, ᱥᱟᱞᱟᱫ᱾ ᱟᱨ ᱱᱚᱜᱼᱚᱭ ᱱᱚᱣᱟ ᱠᱚ ᱧᱟᱢᱚᱜ ᱠᱟᱱᱟ ᱱᱚᱸᱰᱮ, ᱢᱟᱱᱮ ᱧᱮᱞ ᱫᱟᱲᱮᱭᱟᱜ ᱯᱮ ᱚᱱᱟ ᱠᱚ᱾ ᱡᱚᱢᱮᱴᱳ ᱟᱨ ᱥᱩᱭᱜᱤ ᱨᱮᱦᱚᱸ ᱦᱮᱱᱟᱜᱼᱟ ᱱᱚᱣᱟ, ᱚᱨᱰᱟᱨ ᱫᱟᱲᱮᱭᱟᱜ ᱯᱮ ᱚᱱᱞᱟᱭᱤᱱ ᱦᱚᱸ᱾ ᱟᱨ ᱞᱳᱠᱮᱥᱚᱱ ᱫᱚ ᱦᱩᱭᱩᱜ ᱠᱟᱱᱟ ᱚᱱᱟ ᱵᱤᱡᱚᱭᱯᱩᱨ ᱨᱳᱰ ᱨᱮ᱾ ᱱᱚᱰᱮ ᱫᱚ ᱚᱱᱟ ᱥᱩᱠᱨᱤ ᱡᱤᱞ ᱨᱮᱭᱟᱜ ᱯᱟᱛᱲᱟ ᱯᱤᱴᱷᱟᱹ, ᱥᱤᱢ ᱡᱤᱞ ᱨᱮᱭᱟᱜ ᱯᱟᱛᱲᱟ ᱯᱤᱴᱷᱟᱹ ᱡᱚᱢ ᱧᱟᱢᱚᱜᱼᱟ᱾ ᱛᱚ ᱟᱹᱰᱤ ᱴᱮᱥᱴᱤ ᱜᱮ ᱛᱟᱦᱮᱱᱚᱜ ᱠᱟᱱᱟ, ᱚᱱᱟ ᱯᱮ ᱚᱨᱰᱟᱨ ᱫᱟᱲᱮᱭᱟᱜᱼᱟ ᱱᱚᱰᱮ, ᱭᱟ ᱯᱷᱤᱨ ᱱᱚᱰᱮ ᱦᱮᱡ ᱠᱟᱛᱮ ᱦᱚᱸ ᱡᱚᱢ ᱦᱩᱭ ᱫᱟᱲᱮᱭᱟᱜ ᱜᱮᱭᱟ᱾ ᱟᱨ ᱥᱩᱠᱨᱤ ᱡᱤᱞ ᱨᱮᱭᱟᱜ ᱢᱤᱫᱴᱮᱡ ᱯᱩᱨᱟᱹ ᱡᱩᱫᱟᱹ ᱜᱮ ᱢᱮᱱᱩ ᱢᱮᱱᱟᱜᱼᱟ, ᱚᱱᱟᱧ ᱩᱫᱩᱜ ᱟᱵᱚᱱ ᱠᱟᱱᱟ ᱦᱟᱸᱜ᱾ ᱚᱱᱟᱨᱮ ᱯᱩᱨᱟᱹ ᱞᱤᱥᱴ ᱦᱮᱱᱟᱜᱼᱟ, ᱚᱱᱟ ᱠᱚ ᱪᱮᱫ ᱠᱚ ᱧᱟᱢᱚᱜ ᱠᱟᱱᱟ ᱚᱱᱟ ᱨᱮᱭᱟᱜ, ᱚᱱᱟ᱾ ᱱᱚᱜᱼᱚᱭ ᱱᱚᱣᱟ ᱫᱚ ᱠᱟᱱᱟ ᱥᱩᱠᱨᱤ ᱡᱤᱞ ᱨᱮᱭᱟᱜ ᱯᱩᱨᱟᱹ ᱞᱤᱥᱴ᱾ ᱱᱚᱜᱼᱚᱭ ᱱᱚᱣᱟ ᱠᱚ ᱡᱤᱱᱤᱥ ᱧᱟᱢᱚᱜ ᱠᱟᱱᱟ ᱱᱚᱰᱮ, ᱚᱱᱮ ᱪᱮᱫ ᱠᱚᱪᱚ ᱚᱱᱮ ᱟᱭᱢᱟ ᱰᱷᱮᱨ ᱜᱮ ᱦᱮᱱᱟᱜᱼᱟ᱾ ᱛᱚ ᱚᱠᱟᱴᱟᱜ ᱡᱚᱢ ᱥᱟᱱᱟ ᱚᱱᱟ ᱨᱮᱭᱟᱜ ᱱᱚᱰᱮ ᱦᱮᱡ ᱠᱟᱛᱮ ᱯᱮ ᱚᱨᱰᱟᱨ ᱫᱟᱲᱮᱭᱟᱜᱼᱟ, ᱟᱨ ᱚᱱᱞᱟᱭᱤᱱ ᱦᱚᱸ ᱧᱟᱢᱚᱜᱼᱟ᱾ ᱠᱟᱥᱴᱟᱨᱰ, ᱠᱟᱥᱴᱟᱨᱰ ᱠᱮᱨᱟᱢᱮᱞ᱾ ᱟᱹᱰᱤ ᱥᱤᱵᱤᱞ ᱜᱮ ᱟᱹᱭᱠᱟᱹᱜ ᱠᱟᱱᱟ᱾ ᱥᱤᱵᱤᱞ ᱠᱟᱱ ᱜᱮᱭᱟ ᱛᱚ? ᱱᱚᱣᱟ ᱦᱚᱸ ᱦᱮᱱᱟᱜᱼᱟ ᱢᱮᱱᱩ ᱨᱮ? ᱦᱮᱸ, ᱢᱮᱱᱟᱜᱼᱟ᱾ ᱞᱟᱹᱭ ᱢᱮ, ᱛᱮᱧᱟᱝ ᱮ ᱵᱮᱱᱟᱣ᱾ ᱟᱪᱪᱷᱟ, ᱱᱚᱣᱟ ᱠᱟᱥᱴᱟᱨᱰ ᱫᱚ ᱦᱟᱹᱱᱤ ᱛᱮᱧᱟᱝ ᱮ ᱵᱮᱱᱟᱣ ᱠᱟᱜᱼᱟ, ᱦᱟᱹᱱᱤ ᱵᱟᱨᱦᱮ ᱥᱮᱫ ᱨᱮ ᱦᱮᱱᱟᱭᱟ᱾ ᱮ ᱛᱮᱧᱟᱝ, ᱜᱟᱞᱢᱟᱨᱟᱜ ᱠᱟᱱᱟ ᱠᱤᱱ ᱪᱮᱫ ᱪᱚ᱾ ᱟᱹᱰᱤ ᱴᱮᱥᱴᱤ ᱜᱮ ᱵᱩᱡᱷᱟᱹᱜ ᱠᱟᱱᱟ᱾ ᱛᱚ ᱱᱚᱜᱼᱚᱭ ᱱᱚᱰᱮ ᱟᱭᱢᱟ ᱰᱷᱮᱨ ᱟᱭᱴᱮᱢ ᱜᱮ ᱧᱟᱢᱚᱜ ᱠᱟᱱᱟ, ᱦᱮᱡ ᱠᱟᱛᱮ ᱱᱚᱰᱮ ᱡᱚᱢ ᱫᱟᱲᱮᱭᱟᱜᱼᱟ ᱯᱮ᱾ ᱟᱨ ᱚᱨᱰᱟᱨ ᱠᱟᱛᱮ, ᱚᱱᱞᱟᱭᱤᱱ ᱚᱨᱰᱟᱨ ᱦᱚᱸ ᱧᱟᱢᱚᱜ ᱠᱟᱱ ᱜᱮᱭᱟ᱾ ᱱᱩᱠᱩ ᱜᱤᱫᱽᱨᱟᱹ ᱠᱚ ᱡᱚᱢ ᱛᱷᱟᱠᱟᱣ ᱠᱟᱱᱟ, ᱢᱳᱵᱟᱭᱤᱞ ᱠᱚ ᱧᱮᱞ ᱛᱷᱟᱠᱟᱣ ᱠᱟᱱᱟ᱾ कैसे लग रहा है दीदी? ठीक है। ᱛᱚ ᱱᱚᱜᱼᱚᱭ ᱡᱚᱢ ᱧᱩ ᱵᱟᱲᱟ ᱠᱮᱫᱟᱞᱮ ᱢᱚᱡᱽ ᱜᱮ, ᱟᱨ ᱱᱤᱛᱚᱜ ᱫᱚ ᱟᱫᱚ ᱣᱟᱯᱟᱥ ᱚᱲᱟᱜ ᱥᱮᱫ ᱪᱟᱞᱟᱜ ᱦᱩᱭᱩᱜ ᱠᱟᱱᱟ᱾ ᱴᱷᱤᱠ ᱜᱮᱭᱟ, ᱢᱟ ᱛᱚᱵᱮ ᱫᱤᱫᱤ, ᱵᱟᱭ ᱵᱟᱭ᱾ ᱛᱚ ᱤᱧᱟᱹᱜ ᱵᱞᱚᱜ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱟᱨ ᱠᱚᱢᱮᱱᱴᱥ ᱛᱟᱵᱚᱱ ᱯᱮ᱾ ᱟᱨ ᱡᱟᱹᱥᱛᱤ ᱚᱠᱚᱭ ᱱᱚᱣᱟ ᱪᱮᱱᱮᱞ ᱨᱮᱵᱚ ᱱᱟᱣᱟ ᱜᱮᱭᱟ, ᱛᱚ ᱯᱞᱤᱡ ᱪᱮᱱᱮᱞ ᱥᱟᱵᱥᱠᱨᱟᱭᱤᱵ ᱯᱮ᱾ ᱟᱨ ᱥᱩᱠᱨᱤ ᱡᱤᱞ ᱨᱮᱭᱟᱜ ᱟᱭᱴᱮᱢ ᱡᱟᱦᱟᱸᱭ ᱠᱚ ᱡᱚᱢ ᱥᱟᱱᱟᱭᱮᱫ ᱯᱮᱭᱟ, ᱛᱚ ᱱᱚᱸᱰᱮ ᱯᱮ ᱦᱮᱡ ᱫᱟᱲᱮᱭᱟᱜᱼᱟ᱾ ᱱᱚᱣᱟ ᱢᱟ ᱛᱚᱵᱮ ᱫᱤᱫᱤ᱾ ᱵᱟᱭ ᱵᱟᱭ᱾ ᱱᱚᱸᱰᱮ ᱵᱟᱭ ᱵᱟᱭ᱾ ᱵᱟᱭ ᱵᱟᱭ᱾